ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱛᱮᱦᱮᱧ ᱫᱚᱞᱮ ᱪᱟᱞᱟᱜ ᱠᱟᱱᱟ ᱵᱚᱞᱵᱚᱢ, ᱢᱟᱱᱮ ᱫᱟᱜ ᱫᱩᱞ᱾ ᱚᱸᱰᱮ ᱞᱮ ᱥᱟᱯᱲᱟᱣ ᱵᱟᱲᱟᱣ ᱠᱟᱱᱟ, ᱠᱮᱵᱚᱞ ᱞᱮ ᱩᱰᱩᱠᱚᱜ ᱞᱟᱹᱜᱤᱫ᱾ ᱟᱨ ᱱᱚᱸᱰᱮ ᱛᱟᱞᱮ ᱢᱟᱹᱭ, ᱱᱩᱭ ᱫᱚ ᱟᱡᱷᱱᱟᱨᱤᱧ ᱨᱮᱱ ᱠᱟᱱᱟᱭ, ᱱᱩᱭ ᱯᱮ ᱧᱮᱞ ᱫᱟᱲᱮᱭᱟᱭ ᱠᱟᱱᱟ᱾ ᱱᱩᱭ ᱫᱚ ᱟᱡᱷᱱᱟᱨᱤᱧ ᱨᱮᱱ ᱠᱟᱱᱟᱭ᱾ ᱟᱨ ᱚᱸᱰᱮ ᱵᱟᱹᱵᱩ ᱛᱟᱹᱞᱤᱧ ᱦᱮᱣ ᱠᱟᱱᱟ, ᱦᱮᱣ ᱠᱟᱱᱟᱞᱤᱧ᱾ ᱦᱟᱱᱛᱮ ᱠᱚᱭᱚᱜ ᱢᱮ, ᱦᱟᱱᱛᱮ, ᱦᱟᱱᱛᱮ ᱠᱚᱭᱚᱜ ᱢᱮ᱾ ᱦᱮᱸ, ᱚᱸᱰᱮ ᱦᱮᱣ ᱠᱟᱱᱟ ᱵᱟᱹᱵᱩ᱾ ᱟᱨ ᱛᱤᱱᱟᱹᱜ ᱟᱹᱱᱤᱡ ᱠᱚ ᱩᱰᱩᱠᱚᱜ ᱠᱟᱱᱟ, ᱦᱟᱱᱠᱩ ᱦᱟᱱᱟ ᱠᱚᱨᱮ ᱠᱚ ᱥᱟᱯᱲᱟᱣ ᱵᱟᱲᱟᱣ ᱠᱟᱱᱟ᱾ ᱱᱤᱛᱚᱜ ᱞᱮ ᱩᱰᱩᱠᱚᱜ ᱞᱟᱹᱜᱤᱫ᱾ ᱟᱫᱚ ᱚᱠᱟ ᱥᱮᱫ ᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱥᱤᱭᱳᱨ ᱯᱳᱥᱴ ᱛᱟᱵᱚᱱ ᱯᱮ᱾ ᱚᱠᱟ ᱥᱮᱫ ᱞᱮ ᱪᱟᱞᱟᱜ ᱠᱟᱱᱟ, ᱪᱮᱫ ᱜᱟᱰᱟ ᱞᱮ ᱪᱟᱞᱟᱜ ᱠᱟᱱᱟ, ᱵᱟᱞᱮ ᱪᱟᱞᱟᱜ ᱠᱟᱱᱟ, ᱚᱠᱟ ᱴᱷᱮᱡ ᱫᱟᱜ ᱞᱮ ᱫᱩᱞᱟ, ᱪᱮᱫ ᱞᱮᱠᱟᱭᱟᱞᱮ, ᱵᱟᱞᱮ ᱪᱮᱫ ᱞᱮᱠᱟᱭᱟ, ᱛᱟᱦᱚᱞᱮ ᱢᱩᱪᱟᱹᱫ ᱫᱷᱟᱹᱨᱤᱡ ᱧᱮᱞ ᱦᱚᱪᱚ ᱯᱮᱭᱟ ᱦᱟᱸᱜ᱾ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱥᱤᱭᱳᱨ ᱯᱳᱥᱴ ᱛᱟᱵᱚᱱ ᱯᱮ ᱡᱟᱫᱟ ᱥᱮ ᱡᱟᱫᱟ, ᱡᱮᱢᱚᱱ ᱟᱨᱦᱚᱸ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱚᱱᱟ ᱠᱚᱨᱮ ᱞᱮ ᱥᱟᱯᱲᱟᱣ ᱵᱟᱲᱟᱣ ᱠᱟᱱᱟ᱾ ᱵᱟᱹᱵᱩ ᱛᱟᱹᱞᱤᱧ ᱫᱚ ᱚᱱᱟ ᱠᱚᱨᱮ ᱜᱟᱡᱟᱲ ᱨᱮ ᱢᱮᱱᱟᱜ ᱞᱤᱧᱟ᱾ ᱵᱟᱹᱵᱩ, ᱟᱢ ᱨᱮᱱ ᱫᱚ ᱪᱤᱞᱤ ᱠᱟᱱᱟᱭ? ᱢᱚᱴᱟᱴᱟ ᱪᱤᱞᱤ ᱠᱟᱱᱟᱭ ᱩᱱᱤ? ᱪᱤᱞᱤ ᱠᱟᱱᱟᱭ? ᱪᱤᱞᱤ ᱵᱟᱹᱵᱩ ᱨᱮᱱ ᱫᱚ ᱪᱤᱞᱤ ᱠᱟᱱᱟᱭ ᱭᱟ? ᱦᱮᱸ, ᱱᱩᱭ, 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 ᱩᱱᱤ ᱛᱟᱭ ᱪᱤᱞᱤ, ᱵᱟᱹᱵᱩ ᱨᱮᱱ ᱠᱟᱛᱷᱟ, ᱩᱱᱤ ᱪᱤᱞᱤ ᱛᱟᱭ? ᱟᱨᱮ ᱵᱟᱣ᱾ ᱦᱟᱹᱱᱤ ᱧᱮᱞ ᱢᱮ, ᱫᱤᱫᱤ ᱨᱮᱱ ᱪᱤᱞᱤ ᱭᱟ? ᱟᱨᱮ ᱵᱟᱣ᱾ ᱫᱤᱫᱤ ᱨᱮᱱ᱾ ᱟᱨ ᱦᱚᱸ ᱱᱚᱜᱼᱚ ᱱᱚᱛᱮ ᱪᱮᱫ ᱞᱮᱠᱟ ᱦᱩᱲᱩ, ᱱᱚᱣᱟ ᱪᱮᱫ ᱤᱭᱟᱹ ᱠᱚ ᱨᱚᱦᱚᱭ ᱠᱟᱫᱟ, ᱵᱟᱝ ᱫᱚ ᱤᱭᱟᱹ ᱨᱚᱦᱚᱭ ᱠᱟᱛᱮᱫ ᱪᱮᱫ ᱠᱚ ᱢᱮᱛᱟᱜᱼᱟ, ᱵᱟᱹᱧ ᱠᱚ ᱢᱮᱛᱟᱜᱼᱟ, ᱥᱟᱞᱟ ᱠᱚᱢᱮᱱᱴ ᱨᱮ ᱦᱟᱸᱜ ᱞᱟᱹᱭ ᱛᱟᱵᱚᱱ ᱯᱮ ᱦᱟᱸᱜ᱾ ᱠᱷᱟᱹᱲᱩᱣᱟᱹᱱ, ᱠᱷᱟᱹᱲᱩᱣᱟᱹᱱ ᱠᱚ ᱨᱚᱦᱚᱭ ᱠᱟᱫᱟ᱾ ᱚᱱᱟᱛᱮ ᱚᱱᱮ ᱚᱱᱠᱟ ᱧᱮᱞᱚᱜ ᱠᱟᱱᱟ᱾ ᱟᱹᱰᱤ ᱞᱟᱹᱴᱩ ᱵᱟᱹᱭᱦᱟᱹᱲ ᱠᱟᱱᱟ ᱱᱚᱣᱟ ᱦᱚᱸ᱾ ᱱᱚᱜᱼᱚᱭ ᱱᱚᱸᱰᱮ ᱜᱚᱴᱟ ᱴᱟᱺᱰᱤ ᱜᱮ ᱵᱟᱹᱭᱦᱟᱹᱲ᱾ ᱵᱟᱹᱵᱩ ᱟᱡ ᱜᱚ ᱦᱟᱱᱛᱮ ᱨᱮ ᱥᱟᱯᱲᱟᱣ ᱠᱟᱱᱟ ᱵᱷᱤᱛᱨᱤ ᱥᱮᱫ ᱨᱮ᱾ ᱧᱮᱞᱮᱭᱟᱵᱚᱱ ᱦᱚᱸ, ᱩᱱᱤ ᱦᱚᱸᱵᱚᱱ ᱧᱮᱞᱮᱭᱟ ᱦᱟᱸᱜ᱾ ᱦᱟᱱᱛᱮ ᱵᱷᱤᱛᱨᱤ ᱨᱮ ᱢᱮᱱᱟᱭᱟ ᱵᱟᱹᱵᱩ ᱟᱡ ᱜᱚ ᱫᱚ᱾ ᱧᱮᱞᱮᱭᱟᱵᱚᱱ ᱦᱟᱸᱜ ᱚᱠᱟ ᱥᱮᱫ ᱨᱮ ᱢᱮᱱᱟᱭᱟ ᱦᱟᱸᱜ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ᱾